ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱱᱤᱭᱮ ᱛᱮᱧ ᱥᱚᱦᱚᱨ ᱥᱮᱴᱮᱨᱮᱱ ᱛᱟᱵᱚᱱᱟ᱾ ᱤᱧ ᱜᱮ ᱨᱚᱵᱤᱱ ᱴᱩᱰᱩ, ᱤᱧᱟᱹᱜ ᱱᱚᱣᱟ ᱵᱚᱥ ᱜᱩᱨᱩ ᱵᱞᱚᱜ ᱴᱮᱠ ᱪᱮᱱᱮᱞ ᱨᱮᱧ ᱥᱟᱹᱜᱩᱱ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧ ᱫᱚ ᱠᱳᱱᱳ ᱵᱷᱤᱰᱤᱭᱳ ᱦᱚᱸ ᱵᱟᱹᱧ ᱩᱫᱩᱜ ᱟᱵᱚᱱᱟ, ᱠᱷᱚᱵᱚᱨ ᱦᱚᱸ ᱵᱟᱝ ᱠᱟᱱᱟ, ᱫᱩᱠ ᱧᱚᱜ ᱨᱮᱱᱟᱜ ᱠᱟᱱ ᱜᱮᱭᱟ ᱠᱷᱚᱵᱚᱨ ᱫᱚ ᱱᱟᱦᱟᱜ᱾ ᱛᱚ ᱭᱟᱨ ᱜᱟᱛᱮ ᱠᱚ, ᱛᱮᱦᱮᱧ ᱫᱚ ᱤᱧ ᱟᱸᱡᱚᱢ ᱟᱵᱚᱱᱟ, ᱚᱠᱚᱭ ᱠᱩᱲᱤ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱ ᱛᱟᱵᱚᱱᱟ, ᱚᱠᱚᱭ ᱠᱩᱲᱤ ᱥᱟᱭᱤᱰ ᱥᱠᱨᱤᱱ ᱨᱮᱯᱮ ᱧᱮᱞ ᱧᱟᱢᱮ ᱠᱟᱱ ᱛᱟᱵᱚᱱᱟ, ᱩᱱᱤ ᱠᱩᱲᱤ ᱫᱚ ᱧᱩᱛᱩᱢ ᱫᱚ ᱦᱩᱭᱩᱜ ᱠᱟᱱ ᱛᱟᱭᱟ ᱫᱟᱥᱢᱤ ᱦᱟᱸᱥᱫᱟ᱾ ᱴᱷᱤᱠ ᱜᱮᱭᱟ ᱜᱟᱛᱮ ᱠᱚ᱾ ᱛᱚ ᱜᱟᱛᱮ ᱠᱚ, ᱱᱩᱭ ᱫᱚᱭ ᱟᱫ ᱟᱠᱟᱱᱟ᱾ ᱠᱟᱹᱢᱤ ᱪᱟᱞᱟᱜ ᱠᱟᱱ ᱛᱟᱦᱮᱱᱟ ᱯᱨᱚᱛᱤᱫᱤᱱ ᱞᱮᱠᱟ᱾ ᱛᱚ ᱢᱚᱴᱟᱢᱩᱴᱤ ᱟᱡ ᱫᱚ ᱵᱟᱹᱱᱩᱭᱟ ᱚᱲᱟᱜ ᱨᱮᱫᱚ᱾ ᱛᱚ ᱠᱷᱚᱵᱚᱨ ᱤᱧ ᱵᱟᱲᱟᱭ ᱟᱠᱟᱫᱼᱟ, ᱱᱚᱝᱠᱟ ᱯᱷᱳᱱ ᱞᱤᱫᱟᱹᱧ ᱟᱭᱟᱜ ᱯᱷᱮᱢᱮᱞᱤ ᱴᱷᱮᱡ, ᱴᱷᱤᱠ ᱜᱮᱭᱟ᱾ ᱩᱱᱠᱩ ᱚᱠᱚᱭᱟᱜ ᱚᱲᱟᱜ ᱨᱮ ᱡᱟᱶᱟᱭ ᱚᱲᱟᱜ ᱛᱮ, ᱡᱟᱶᱟᱭ ᱚᱲᱟᱜ ᱨᱤᱧ ᱯᱷᱳᱱ ᱞᱮᱫᱟ᱾ ᱡᱟᱶᱟᱭ ᱚᱲᱟᱜ ᱨᱮ ᱯᱷᱳᱱ ᱠᱟᱛᱮ ᱡᱮ ᱤᱧ ᱵᱟᱲᱟᱭ ᱠᱮᱫᱟ ᱡᱮ ᱪᱮᱫ ᱞᱮᱠᱟ ᱜᱷᱚᱴᱚᱱᱟ ᱜᱷᱚᱴᱟᱣ ᱠᱟᱱᱟ᱾ ᱛᱚ ᱤᱧ ᱠᱚ ᱞᱟᱹᱭ ᱟᱹᱫᱤᱧᱟ ᱡᱮ ᱵᱟᱝᱢᱟ ᱵᱚᱞᱮ 7 ᱛᱟᱹᱨᱤᱠᱷ ᱦᱤᱞᱳᱜ ᱱᱚᱝᱠᱟ ᱰᱷᱟᱹᱞᱟᱹᱭ ᱠᱟᱹᱢᱤ ᱱᱚᱝᱠᱟ ᱪᱟᱞᱟᱜ ᱠᱟᱱ ᱛᱟᱦᱮᱱᱟ, ᱴᱷᱤᱠ ᱜᱮᱭᱟ᱾ ᱛᱚ ᱰᱷᱟᱹᱞᱟᱹᱭ ᱠᱟᱹᱢᱤ ᱪᱟᱞᱟᱜ ᱠᱟᱱ ᱛᱟᱦᱮᱱᱟ, ᱪᱟᱞᱟᱣ ᱠᱟᱛᱮ ᱮᱱ ᱦᱤᱞᱳᱜ ᱜᱮ 7 ᱛᱟᱹᱨᱤᱠᱷ ᱦᱤᱞᱳᱜ ᱜᱮ ᱚᱱᱠᱟ ᱯᱨᱚᱛᱤᱫᱤᱱ ᱞᱮᱠᱟ ᱜᱮ ᱪᱟᱞᱟᱣ ᱵᱟᱲᱟᱜ ᱠᱟᱱ ᱛᱟᱦᱮᱱᱟ᱾ ᱵᱟᱨ ᱯᱮ ᱫᱤᱱ ᱫᱚᱭ ᱪᱟᱞᱟᱣ ᱵᱟᱲᱟ ᱞᱮᱱ ᱜᱮᱭᱟ᱾ ᱛᱚ ᱚᱱᱟ 7 ᱛᱟᱹᱨᱤᱠᱷ ᱦᱤᱞᱳᱜ ᱫᱚ ᱠᱟᱛᱷᱟᱭ ᱪᱟᱞᱟᱣ ᱮᱱᱟ, ᱪᱟᱞᱟᱣ ᱩᱛᱟᱹᱨ ᱮᱱᱟᱭ ᱟᱨ ᱵᱟᱭ ᱨᱩᱣᱟᱹᱲ ᱠᱟᱱᱟ ᱱᱤᱛ ᱫᱷᱟᱹᱨᱤᱡ ᱛᱮᱦᱚᱸ᱾ ᱛᱚ ᱪᱚᱞᱚ ᱭᱟᱨ ᱜᱟᱛᱮ ᱠᱚ, ᱚᱱᱟᱜᱮ ᱛᱷᱚᱲᱟ ᱩᱱᱠᱩ ᱡᱟᱶᱟᱭ ᱚᱲᱟᱜ ᱨᱮᱱ ᱡᱮᱴᱟ ᱜᱚᱜᱚ ᱢᱮᱱᱟᱭᱟ, ᱩᱱᱤ ᱡᱟᱶᱟᱭ ᱠᱚᱲᱟ, ᱩᱱᱤ ᱡᱮᱴᱟ ᱵᱟᱹᱦᱩ ᱠᱩᱲᱤ ᱟᱫ ᱟᱠᱟᱱᱟᱭ, ᱛᱚ ᱩᱱᱤ ᱵᱟᱹᱦᱩ ᱠᱩᱲᱤ ᱨᱮᱱ ᱟᱡ ᱡᱟᱶᱟᱭ ᱡᱮᱴᱟ ᱢᱮᱱᱟᱭᱟ, ᱚᱸᱰᱮ ᱨᱮᱱ ᱜᱚᱜᱚ ᱴᱷᱮᱡ ᱯᱷᱳᱱ ᱦᱩᱭ ᱞᱮᱱᱟ, ᱴᱷᱤᱠ ᱜᱮᱭᱟ᱾ ᱛᱚ ᱚᱠᱟ ᱟᱛᱳ ᱨᱮᱱ ᱠᱟᱱᱟᱭ ᱵᱟᱝ ᱠᱟᱱᱟᱭ, ᱪᱮᱫ ᱡᱟᱭᱜᱟ ᱨᱮᱱ ᱠᱟᱱᱟᱭ, ᱚᱠᱟᱴᱟᱜ ᱰᱤᱥᱴᱨᱤᱠ ᱨᱮᱱ ᱠᱟᱱᱟᱭ, ᱛᱚ ᱡᱟᱭᱦᱳᱠ, ᱚᱱᱟ ᱩᱱᱤ ᱜᱚᱜᱚ ᱦᱚᱲᱟᱜ ᱢᱚᱪᱟ ᱛᱮᱜᱮ, ᱫᱤᱫᱤ ᱦᱚᱲᱟᱜ ᱢᱚᱪᱟ ᱛᱮᱜᱮ, ᱡᱟᱭᱦᱳᱠ, ᱟᱸᱡᱚᱢ ᱟᱵᱚᱱ ᱡᱮ ᱚᱠᱟ ᱨᱮᱱᱮ ᱛᱟᱦᱮᱸ ᱠᱟᱱᱟ ᱟᱨ ᱪᱮᱫ ᱛᱟᱭ ᱧᱩᱛᱩᱢ, ᱠᱚᱲᱟᱣᱟᱜ ᱪᱮᱫ ᱠᱟᱱᱟ ᱥᱚᱴᱷᱤᱠ᱾ ᱛᱟᱦᱚᱞᱮ ᱠᱷᱟᱡ ᱜᱮ ᱟᱯᱮ ᱦᱚᱸᱯᱮ ᱵᱩᱡᱷᱟᱹᱣ ᱫᱟᱲᱮᱭᱟᱜᱼᱟ ᱢᱚᱡᱽ ᱛᱮ, ᱴᱷᱤᱠ ᱜᱮᱭᱟ᱾ ᱛᱚ ᱤᱧ ᱜᱚᱞᱯᱚ ᱞᱮᱫ ᱛᱟᱵᱚᱱᱟ, ᱛᱚ ᱤᱧ ᱵᱟᱲᱟᱭ ᱦᱚᱪᱚ ᱵᱚᱱᱟ ᱱᱚᱣᱟ ᱨᱮᱠᱚᱨᱰᱤᱝ ᱢᱟᱫᱽᱫᱷᱚᱢ ᱛᱮᱜᱮ, ᱴᱷᱤᱠ ᱜᱮᱭᱟ᱾ ᱪᱚᱞᱚ ᱭᱟᱨ ᱜᱟᱛᱮ ᱠᱚ, ᱚᱱᱟ ᱨᱮᱠᱚᱨᱰᱤᱝ ᱵᱚᱱ ᱟᱸᱡᱚᱢ ᱠᱟᱜ ᱞᱮᱜᱮ᱾ ᱟᱨ ᱥᱟᱭᱤᱰ ᱨᱮ ᱥᱠᱨᱤᱱ ᱨᱮᱯᱮ ᱧᱮᱞ ᱧᱟᱢᱮ ᱠᱟᱱ ᱜᱮ, ᱱᱩᱭ ᱠᱩᱲᱤ ᱠᱟᱱ ᱜᱮᱭᱟᱭ, ᱴᱷᱤᱠ ᱜᱮᱭᱟ᱾ ᱱᱩᱭ ᱠᱩᱲᱤ ᱜᱮ ᱟᱫ ᱠᱟᱱᱟ᱾ ᱛᱚ ᱧᱩᱛᱩᱢ ᱫᱚ ᱡᱟᱭᱦᱳᱠ ᱚᱱᱟ ᱨᱮᱠᱚᱨᱰᱤᱝ ᱨᱮᱜᱮ ᱦᱟᱸᱜ ᱵᱚᱱ ᱟᱸᱡᱚᱢᱟ, ᱴᱷᱤᱠ ᱜᱮᱭᱟ᱾ ᱪᱚᱞᱚ ᱛᱟᱦᱚᱞᱮ ᱨᱮᱠᱚᱨᱰᱤᱝ, ᱴᱷᱤᱠ ᱜᱮᱭᱟ, ᱪᱚᱞᱚ᱾ ᱚᱠᱚᱭᱴᱟᱜ ᱟᱫ ᱴᱷᱮᱡ ᱪᱚᱝ ᱡᱟᱹᱨᱩᱲ ᱱᱚᱡᱚᱨ ᱨᱮ ᱨᱟᱠᱟᱵ ᱞᱮᱱ ᱠᱷᱟᱡ ᱫᱚᱠᱚ ᱞᱟᱹᱭ ᱫᱟᱲᱮᱭᱟᱜᱼᱟ᱾ ᱦᱮᱸ, ᱦᱮᱸ᱾ ᱟᱪᱪᱷᱟ ᱫᱤᱫᱤ, ᱢᱮᱱᱫᱟᱹᱧ ᱟᱯᱮ ᱟᱹᱛᱩ ᱫᱚ ᱪᱮᱫ ᱟᱹᱛᱩ ᱯᱟᱲᱟᱜ ᱠᱟᱱᱟ? ᱱᱚᱰᱮ ᱫᱚ ᱟᱛᱳ ᱫᱚ ᱠᱚᱠᱚ ᱯᱟᱲᱟᱜ ᱠᱟᱱᱟ᱾ ᱠᱚᱠᱚ? ᱦᱮᱸ, ᱠᱟᱴ ᱠᱚᱠᱚ᱾ ᱠᱟᱴ ᱠᱚᱠᱚ, ᱦᱮᱸ, ᱦᱮᱸ, ᱦᱮᱸ᱾ ᱦᱮᱸ᱾ ᱠᱟᱴ ᱠᱚᱠᱚ᱾ ᱟᱨ ᱯᱚᱧᱪᱟᱭᱮᱛ ᱫᱚ ᱚᱠᱟᱨᱮ ᱯᱟᱲᱟᱜ ᱠᱟᱱᱟ? ᱜᱟᱱᱠᱩᱨᱟᱹ ᱫᱚ ᱯᱚᱧᱪᱟᱭᱮᱛ ᱯᱟᱲᱟᱜ ᱠᱟᱱᱟ, ᱛᱷᱟᱱᱟ ᱱᱚᱰᱮ ᱛᱤᱥᱨᱤ, ᱡᱮᱞᱟ ᱫᱚ ᱜᱤᱨᱤᱰᱤ᱾ ᱟᱨ ᱩᱱᱤ ᱵᱟᱹᱦᱩ ᱠᱩᱲᱤᱭᱟᱜ ᱧᱩᱛᱩᱢ ᱫᱚ ᱪᱮᱫ ᱛᱟᱦᱮᱸ ᱠᱟᱱᱟ? ᱧᱩᱛᱩᱢ ᱫᱚ ᱫᱟᱹᱥᱢᱤ ᱦᱟᱸᱥᱫᱟᱜ ᱠᱟᱱ ᱛᱟᱭᱟ᱾ ᱦᱮᱸ, ᱫᱟᱹᱥᱢᱤ ᱦᱟᱸᱥᱫᱟ᱾ ᱴᱷᱤᱠ ᱜᱮᱭᱟ᱾ ᱟᱨ ᱮᱱᱛᱮ ᱩᱱᱤ ᱵᱟᱹᱵᱩ ᱠᱚᱲᱟ ᱢᱟ ᱵᱟᱹᱱᱩᱭᱟ, ᱱᱤᱛᱚᱝ ᱵᱳᱢᱵᱟᱭ ᱨᱮ ᱢᱮᱱᱟᱭᱟ, ᱵᱟᱝ? ᱦᱮᱸ, ᱩᱱᱤ ᱵᱳᱢᱵᱟᱭ ᱨᱮ ᱢᱮᱱᱟᱭᱟ᱾ ᱢᱟᱱᱮ ᱟᱢᱟᱜ ᱱᱚᱣᱟ ᱠᱟᱛᱷᱟ ᱡᱮᱴᱟ ᱨᱚᱲ ᱫᱟᱢ ᱥᱮ ᱵᱟᱝ, ᱱᱚᱣᱟ ᱠᱚᱞ ᱨᱮᱠᱚᱨᱰᱤᱝ ᱦᱩᱭᱩᱜᱚᱜ ᱠᱟᱱᱟ, ᱦᱮᱸ? ᱱᱩᱭ ᱫᱚ 3-4 ᱥᱟᱞ ᱦᱟᱸᱜ ᱦᱩᱭᱩᱜ ᱠᱟᱱᱟ ᱭᱮ᱾ ᱦᱮᱸ, ᱦᱮᱸ᱾ ᱟᱹᱜᱩ ᱠᱟᱛᱮ ᱫᱚ᱾ ᱟᱫᱚ ᱠᱟᱹᱢᱤ ᱦᱚᱸ ᱛᱤᱥ ᱦᱚᱸ ᱵᱟᱭ ᱥᱮᱱ ᱜᱮᱞᱟ ᱞᱮᱱᱟ᱾ ᱟᱫᱚ ᱚᱱᱮ ᱵᱷᱩᱨᱟᱹᱭ ᱢᱮᱞᱟ ᱱᱚᱣᱟ ᱥᱤᱵᱨᱟᱹᱛ ᱤᱭᱟᱹ ᱠᱟᱹᱦᱤᱭᱟᱜ ᱛᱮ ᱩᱱᱤ ᱫᱚ ᱮᱱᱠᱷᱟᱱ 2 ᱫᱤᱱ ᱠᱟᱹᱢᱤ ᱪᱟᱞᱟᱣ ᱮᱱᱟ᱾ ᱚᱱᱟ ᱠᱟᱹᱢᱤ ᱪᱟᱞᱟᱣ ᱨᱮᱜᱮ ᱩᱱᱤ ᱫᱚ, ᱟᱞᱮ ᱫᱚᱞᱮ ᱢᱮᱱᱫᱟ ᱠᱟᱹᱢᱤ ᱨᱮᱜᱮ ᱥᱮᱱ ᱟᱠᱟᱱᱟ, ᱱᱚᱜᱼᱚ ᱱᱟ ᱟᱱᱫᱮᱥᱟ ᱨᱮᱜᱮ ᱦᱮᱱᱟᱜ ᱞᱮ᱾ ᱟᱨ ᱱᱩᱭ ᱢᱟ ᱚᱠᱟ ᱛᱮᱪᱚ ᱚᱠᱟᱭ ᱮᱱᱛᱮ ᱩᱰᱩᱝ ᱪᱟᱞᱟᱣ ᱮᱱ ᱚᱱᱟ ᱤᱭᱟᱹ ᱨᱮᱜᱮ᱾ ᱟᱪᱪᱷᱟ, ᱟᱪᱪᱷᱟ᱾ ᱟᱯᱮ ᱢᱟᱱᱮ ᱦᱩᱫᱤᱥ ᱛᱮ ᱵᱟᱯᱮ ᱧᱟᱢ ᱫᱟᱲᱮᱭᱟᱫᱟ, ᱵᱟᱝ? ᱦᱮᱸ, ᱵᱟᱞᱮ ᱦᱩᱫᱤᱥ ᱫᱟᱲᱮᱭᱟᱫᱟ, ᱵᱚᱞᱮ ᱥᱮ ᱠᱟᱹᱢᱤ ᱚᱱᱛᱮ ᱜᱮ ᱥᱮᱱ ᱟᱠᱟᱱ ᱠᱷᱟᱡ ᱮ᱾ ᱠᱟᱹᱢᱤ ᱯᱚᱦᱚᱨ ᱜᱮ ᱩᱰᱩᱠ ᱟᱠᱟᱱᱟ, 8-9 ᱵᱟᱡᱮ ᱜᱮ᱾ ᱛᱟᱦᱞᱮ 7 ᱛᱟᱹᱨᱤᱠᱷ ᱦᱤᱞᱳᱜ ᱨᱮ ᱩᱰᱩᱠ ᱠᱟᱱᱟ, ᱱᱚᱝᱠᱟ ᱜᱷᱚᱴᱚᱱᱟ ᱫᱚ ᱜᱷᱚᱴᱟᱣ ᱠᱟᱱᱟ᱾ ᱦᱮᱸ, 7 ᱛᱟᱹᱨᱤᱠᱷ ᱨᱮᱜᱮ᱾ ᱟᱨ ᱵᱟᱭ ᱨᱩᱣᱟᱹᱲ ᱠᱟᱱᱟ, ᱱᱤᱛ ᱦᱚᱸ ᱵᱟᱭ ᱨᱩᱣᱟᱹᱲ ᱠᱟᱱᱟ᱾ ᱜᱚᱴᱟ ᱫᱚ, ᱜᱚᱴᱟ ᱯᱮᱲᱟ ᱠᱚᱴᱷᱮᱱ, ᱜᱚᱴᱟ ᱵᱚᱞᱮ ᱛᱤᱱᱟᱹᱜ ᱱᱟᱨᱟ ᱡᱚᱨᱟ ᱩᱱᱟᱹᱜ ᱴᱷᱮᱱ ᱢᱟ ᱯᱟᱛᱟ ᱵᱚᱱ ᱞᱟᱜᱟᱣᱮᱫ ᱠᱟᱱ, ᱵᱟᱝ ᱞᱟᱜᱟᱣ ᱞᱮᱱ ᱛᱮᱜᱮ ᱱᱚᱣᱟ ᱵᱚᱭᱦᱟ ᱠᱚ ᱞᱟᱹᱯᱟᱹᱭ ᱦᱩᱭᱮᱱ ᱠᱷᱟᱡ ᱵᱚᱱ ᱢᱮᱱ ᱠᱮᱫ ᱧᱟᱢᱚᱜ ᱠᱷᱟᱡ ᱵᱚᱞᱮ ᱟᱨ ᱵᱷᱟᱜᱮ ᱱᱚᱣᱟ ᱵᱚᱱ ᱟᱲᱟᱜ ᱞᱮᱠᱷᱟᱡ᱾ ᱚᱱᱟᱛᱮ ᱱᱚᱣᱟ ᱫᱚ ᱮᱱᱛᱮᱫ ᱡᱚᱛᱚ ᱦᱚᱲ ᱢᱤᱞᱟᱹᱣ ᱠᱟᱛᱮ ᱜᱮ ᱱᱚᱣᱟ ᱫᱚᱵᱚᱱ ᱟᱲᱟᱜ ᱦᱚᱪᱚ ᱟᱠᱟᱫ ᱠᱚᱣᱟ᱾ ᱦᱮᱸ, ᱴᱷᱤᱠ ᱜᱮᱭᱟ᱾ ᱟᱪᱪᱷᱟ ᱫᱤᱫᱤ, ᱤᱧ ᱡᱚᱛᱷᱮᱥᱴᱚ ᱤᱧ ᱦᱚᱧ ᱪᱮᱥᱴᱟᱭᱟ᱾ ᱪᱚᱞᱚ ᱛᱟᱦᱚᱞᱮ ᱜᱟᱛᱮ ᱠᱚ, ᱯᱷᱟᱭᱱᱟᱞ ᱯᱮ ᱟᱸᱡᱚᱢ ᱠᱮᱫ ᱛᱟᱵᱚᱱᱟ ᱡᱮ ᱵᱚᱞᱮ ᱚᱠᱟᱨᱮᱱ ᱠᱟᱱᱟᱭ ᱵᱟᱝ ᱠᱟᱱᱟᱭ ᱟᱨ ᱛᱤᱥᱮ ᱟᱫ ᱠᱟᱱᱟ ᱵᱟᱭ ᱟᱫ ᱠᱟᱱᱟ᱾ ᱴᱷᱤᱠ ᱜᱮᱭᱟ ᱜᱟᱛᱮ ᱠᱚ, ᱛᱚ ᱥᱟᱭᱤᱰ ᱥᱠᱨᱤᱱ ᱨᱮ ᱡᱮ ᱱᱟᱢᱵᱟᱨ ᱮᱢ ᱢᱮᱱᱟᱜᱼᱟ, ᱴᱷᱤᱠ ᱜᱮᱭᱟ, ᱥᱟᱭᱤᱰ ᱥᱠᱨᱤᱱ ᱱᱟᱢᱵᱟᱨ ᱮᱢ ᱢᱮᱱᱟᱜᱼᱟ ᱵᱟᱵᱟᱨ ᱜᱚᱴᱮᱡ, ᱛᱚ ᱱᱚᱣᱟ ᱱᱟᱢᱵᱟᱨ ᱨᱮ ᱡᱩᱫᱤ ᱡᱟᱦᱟᱸᱭ ᱡᱟᱦᱟᱸ ᱨᱮᱯᱮ ᱧᱮᱞ ᱠᱟᱭ ᱠᱷᱟᱡ ᱫᱚ ᱚᱵᱚᱥᱥᱳᱭ ᱱᱚᱣᱟ ᱱᱟᱢᱵᱟᱨ ᱨᱮᱯᱮ ᱯᱷᱳᱱᱟ, ᱴᱷᱤᱠ ᱜᱮᱭᱟ, ᱯᱷᱳᱱ ᱠᱟᱛᱮ ᱯᱮ ᱵᱟᱲᱟᱭ ᱦᱚᱪᱚ ᱠᱚᱣᱟ, ᱴᱷᱤᱠ ᱜᱮᱭᱟ᱾ ᱱᱚᱣᱟ ᱜᱤᱧ ᱟᱥᱚᱜ ᱠᱟᱱᱟ, ᱡᱟᱦᱟᱸᱭ ᱡᱩᱫᱤ ᱯᱮ ᱧᱮᱞᱮᱫ ᱠᱟᱱ ᱠᱷᱟᱡ, ᱡᱩᱫᱤ ᱩᱱᱤ ᱠᱩᱲᱤ ᱯᱮ ᱧᱟᱢ ᱛᱟᱱᱟᱜ ᱞᱮᱠᱷᱟᱡ ᱥᱮ ᱯᱮ ᱧᱮᱞ ᱛᱟᱱᱟᱜ ᱞᱮᱠᱷᱟᱡ, ᱛᱚ ᱟᱥᱚᱜ ᱠᱟᱹᱱᱟᱹᱧ ᱟᱯᱮ ᱯᱮ ᱟᱴᱠᱟᱣᱮᱭᱟ, ᱟᱨ ᱥᱮ ᱵᱟᱝ ᱟᱴᱠᱟᱣ ᱠᱟᱛᱮ ᱚᱱᱟ ᱩᱱᱠᱩ ᱚᱲᱟᱜ ᱨᱮᱱ ᱦᱚᱲ ᱯᱮ ᱵᱟᱲᱟᱭ ᱦᱚᱪᱚ ᱠᱚᱣᱟ, ᱴᱷᱤᱠ ᱜᱮᱭᱟ᱾ ᱥᱟᱭᱤᱰ ᱨᱮ ᱥᱠᱨᱤᱱ ᱨᱮ ᱱᱟᱢᱵᱟᱨ ᱛᱟᱦᱮᱱᱚᱜ ᱠᱟᱱᱟ, ᱟᱨ ᱧᱩᱛᱩᱢ ᱠᱚᱛᱟᱭ ᱟᱨ ᱯᱷᱳᱴᱳ ᱠᱚᱛᱟᱭ ᱥᱟᱭᱤᱰ ᱨᱮ, ᱴᱷᱤᱠ ᱜᱮᱭᱟ᱾ ᱪᱚᱞᱚ ᱛᱟᱦᱚᱞᱮ ᱤᱱᱠᱟ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ, ᱧᱮᱞ ᱛᱟᱵᱚᱱ ᱯᱮ᱾ ᱟᱨ ᱪᱚᱞᱚ ᱱᱤᱭᱟᱹ ᱠᱚ ᱢᱮᱱ ᱠᱟᱛᱮ ᱜᱮ ᱡᱚᱦᱟᱨ᱾